ᱵᱷᱟᱜᱮ ᱥᱚᱝᱵᱟᱫ ᱢᱟᱛᱷᱟᱭᱮ ᱚᱞ ᱟᱠᱟᱫ ᱞᱮᱠᱟ, 5 ᱦᱟᱹᱴᱤᱧ, 1 ᱠᱟᱹᱞᱤ ᱠᱷᱚᱱ 48 ᱠᱟᱹᱞᱤ᱾ ᱵᱩᱨᱩ ᱵᱤᱱᱛᱤ᱾ ᱟᱫᱚ ᱩᱱᱠᱩ ᱜᱟᱫᱮᱞ ᱦᱚᱲ ᱧᱮᱞ ᱠᱟᱛᱮ ᱵᱩᱨᱩ ᱛᱮᱭᱮ ᱫᱮᱡ ᱮᱱᱟ᱾ ᱟᱨᱮ ᱫᱩᱲᱩᱵ ᱮᱱ ᱠᱷᱟᱱ ᱩᱱᱤ ᱨᱮᱱ ᱪᱮᱞᱟ ᱠᱚ ᱩᱱᱤ ᱴᱷᱮᱱ ᱠᱚ ᱦᱮᱡ ᱥᱩᱨ ᱮᱱᱟ᱾ ᱟᱫᱚ ᱜᱟᱞᱢᱟᱨᱟᱣᱟᱫ ᱠᱚᱛᱮᱭᱮ ᱪᱮᱫ ᱟᱫ ᱠᱚᱣᱟ ᱱᱚᱝᱠᱟ ᱢᱮᱱ ᱠᱟᱛᱮ, ᱵᱷᱟᱹᱜᱟᱱ ᱠᱚ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱦᱤᱨᱫᱟᱹᱜ ᱠᱟᱱ ᱠᱚᱜᱮ ᱠᱚ ᱵᱷᱟᱹᱜᱟᱱᱟ, ᱮᱱᱛᱮ ᱩᱱᱠᱩᱣᱟᱜ ᱡᱤᱣᱤ ᱫᱚ ᱨᱟᱲᱮᱡᱚᱜ ᱛᱟᱠᱚᱣᱟ᱾ ᱢᱟᱹᱦᱤᱨ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱯᱨᱤᱛᱷᱤᱢᱤ ᱠᱚ ᱟᱹᱭᱫᱟᱹᱨᱤ ᱡᱚᱝᱟ᱾ ᱫᱷᱚᱨᱚᱢ ᱨᱮᱸᱜᱮᱡ ᱛᱮᱛᱟᱝᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱛᱤᱨᱯᱤᱛᱚᱜᱼᱟ᱾ ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚᱠᱚ ᱢᱟᱭᱟ ᱚᱪᱚᱜᱼᱟ᱾ ᱢᱚᱱ ᱨᱮ ᱱᱟᱯᱟᱭ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱠᱚ ᱧᱮᱞᱮᱭᱟ᱾ ᱥᱩᱞᱩᱠ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱤᱥᱥᱚᱨ ᱨᱮᱱ ᱦᱚᱯᱚᱱ ᱠᱚ ᱧᱩᱢᱩᱜᱚᱜᱼᱟ᱾ ᱫᱷᱚᱨᱚᱢ ᱤᱭᱟᱹᱛᱮ ᱠᱷᱮᱫ ᱚᱪᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱵᱷᱟᱹᱜᱟᱱ ᱜᱮᱭᱟ ᱯᱮ ᱤᱧ ᱤᱭᱟᱹᱛᱮ ᱦᱚᱲ ᱠᱚ ᱠᱷᱟᱫᱟᱣ ᱞᱮᱯᱮᱨᱮ ᱟᱨ ᱠᱚ ᱠᱷᱮᱫ ᱞᱮᱯᱮᱨᱮ ᱟᱨ ᱟᱹᱣᱲᱤᱭᱟᱜ ᱛᱮ ᱥᱟᱱᱟᱢᱟᱜ ᱞᱮᱠᱟᱱᱟᱜ ᱵᱟᱹᱲᱤᱡ ᱟᱯᱮ ᱨᱮᱭᱟᱝ ᱠᱚ ᱨᱚᱲ ᱞᱮᱨᱮ᱾ ᱨᱟᱹᱥᱠᱟᱹᱜ ᱯᱮ ᱟᱨ ᱦᱩᱞᱟᱹᱥᱚᱜ ᱯᱮ, ᱮᱱᱛᱮ ᱟᱯᱮᱭᱟᱜ ᱠᱩᱲᱟᱹᱭ ᱫᱚ ᱰᱷᱮᱨ ᱜᱮᱭᱟ ᱥᱮᱨᱢᱟ ᱨᱮ᱾ ᱮᱱᱛᱮ ᱱᱚᱣᱟ ᱞᱮᱠᱟᱜᱮ ᱟᱯᱮ ᱞᱟᱦᱟ ᱨᱮᱱ ᱱᱟᱹᱵᱤ ᱠᱚᱠᱚ ᱠᱷᱮᱫ ᱞᱮᱫ ᱠᱚᱣᱟ᱾ ᱵᱩᱞᱩᱝ ᱟᱨ ᱢᱟᱨᱥᱟᱞ᱾ ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ᱾ ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱪᱮᱛᱟᱛ ᱨᱮᱦᱚᱸ ᱟᱨ ᱫᱚ ᱵᱟᱝ ᱡᱚᱣᱟᱜᱼᱟ᱾ ᱵᱟᱦᱨᱮ ᱛᱮ ᱜᱤᱰᱤᱜ ᱛᱮ ᱦᱚᱲ ᱠᱚ ᱞᱮᱵᱮᱫ ᱟᱜ ᱪᱷᱟᱰᱟ᱾ ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ᱾ ᱟᱨ ᱫᱩᱦᱮ ᱦᱚᱸ ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ᱾ ᱵᱤᱪᱠᱚᱢ ᱫᱤᱭᱟᱹᱨᱟ ᱪᱮᱛᱟᱱ ᱨᱮᱠᱚ ᱫᱚᱦᱚᱭᱟ ᱠᱷᱟᱱ ᱚᱲᱟᱜ ᱨᱮ ᱛᱟᱦᱮᱱ ᱥᱟᱱᱟᱢᱟᱜ ᱠᱚ ᱢᱟᱨᱥᱟᱞ ᱟᱠᱚᱣᱟ᱾ ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮᱨᱮᱱ ᱵᱟᱵᱟ ᱠᱚ ᱥᱟᱨᱦᱟᱣᱤ᱾ ᱟᱹᱱ ᱨᱮᱭᱟᱝ ᱡᱤᱥᱩᱣᱟᱜ ᱥᱤᱠᱷᱟᱹᱣᱱᱟ᱾ ᱟᱞᱚᱯᱮ ᱵᱩᱡᱷᱟᱹᱣᱟ ᱟᱹᱱ ᱥᱮ ᱱᱟᱹᱵᱤ ᱠᱚᱣᱟᱜ ᱠᱟᱛᱷᱟ ᱢᱟᱹᱣᱛᱟᱹᱭ ᱢᱮᱱᱛᱮᱧ ᱦᱮᱡ ᱟᱠᱟᱱᱟ᱾ ᱵᱟᱹᱧ ᱦᱮᱡ ᱟᱠᱟᱱᱟ ᱢᱟᱹᱣᱛᱟᱹᱭ ᱞᱟᱹᱜᱤᱫ ᱫᱚ, ᱵᱤᱪᱠᱚᱢ ᱯᱩᱨᱟᱹᱣ ᱜᱮ᱾ ᱮᱱᱛᱮ ᱥᱟᱹᱨᱤᱜᱤᱧ ᱢᱮᱛᱟᱯᱮ ᱠᱟᱱᱟ, ᱥᱮᱨᱢᱟ ᱟᱨ ᱚᱛ ᱟᱹᱣᱨᱤ ᱪᱟᱵᱟᱜ ᱦᱟᱹᱵᱤᱡ ᱟᱹᱱ ᱨᱮᱭᱟᱜ ᱢᱤᱫ ᱟᱠᱷᱚᱨ ᱥᱮ ᱴᱩᱰᱟᱹᱜ ᱦᱚᱸ ᱚᱦᱚ ᱢᱮᱴᱟᱣ ᱞᱮᱱᱟ, ᱥᱟᱱᱟᱢᱟᱜ ᱟᱹᱣᱨᱤ ᱦᱩᱭᱩᱜ ᱦᱟᱹᱵᱤᱡ᱾ ᱚᱱᱟᱛᱮ ᱡᱟᱦᱟᱸᱭ ᱱᱚᱣᱟ ᱠᱚ ᱠᱟᱹᱴᱤᱡ ᱩᱛᱟᱹᱨᱟᱜ ᱦᱩᱠᱩᱢ ᱠᱚ ᱢᱩᱫᱽᱨᱮ ᱢᱤᱫ ᱜᱚᱴᱮᱡ ᱦᱚᱸᱭ ᱨᱟᱹᱯᱩᱫ ᱟᱨ ᱚᱱᱠᱟ ᱜᱮ ᱦᱚᱲ ᱠᱚᱭ ᱪᱮᱫ ᱟᱠᱚ, ᱩᱱᱤ ᱫᱚ ᱥᱮᱨᱢᱟ ᱨᱟᱡᱽ ᱨᱮ ᱦᱩᱰᱤᱧ ᱩᱛᱟᱹᱨᱤᱡ ᱮ ᱧᱩᱢᱩᱜᱚᱜᱼᱟ᱾ ᱢᱮᱱᱠᱷᱟᱱ ᱡᱟᱦᱟᱸᱭ ᱜᱮ ᱚᱱᱟ ᱠᱚᱭ ᱥᱮᱱᱟᱜ ᱟᱨᱮ ᱪᱮᱫ ᱟᱠᱚ, ᱩᱱᱤ ᱫᱚ ᱥᱮᱨᱢᱟ ᱨᱟᱡᱽ ᱨᱮ ᱢᱟᱨᱟᱝ ᱮ ᱧᱩᱢᱩᱜᱚᱜᱼᱟ᱾ ᱮᱱᱛᱮᱧ ᱢᱮᱛᱟᱯᱮ ᱠᱟᱱᱟ, ᱟᱯᱮᱭᱟᱜ ᱫᱷᱚᱨᱚᱢ ᱫᱚ ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚᱣᱟᱜ ᱠᱷᱚᱱ ᱵᱟᱝ ᱥᱚᱨᱚᱥ ᱞᱮᱱ ᱛᱟᱯᱮ ᱠᱷᱟᱱ, ᱥᱮᱨᱢᱟ ᱨᱟᱡᱽ ᱨᱮ ᱚᱦᱚ ᱜᱮᱯᱮ ᱵᱚᱞᱚ ᱧᱟᱢᱟᱱᱟ᱾ ᱤᱫᱨᱤ ᱨᱮᱭᱟᱝ ᱡᱤᱥᱩᱣᱟᱜ ᱥᱤᱠᱷᱟᱹᱣᱱᱟ᱾ ᱟᱸᱡᱚᱢ ᱟᱠᱟᱫᱟᱯᱮ, ᱟᱹᱜᱤᱞ ᱦᱟᱯᱲᱟᱢ ᱠᱚ ᱴᱷᱮᱱ ᱨᱚᱲ ᱞᱮᱱᱟ ᱢᱮᱱᱛᱮ, 'ᱟᱞᱚᱢ ᱠᱷᱩᱱᱟ, ᱟᱨ ᱡᱟᱦᱟᱸᱭ ᱜᱮᱭᱮ ᱠᱷᱩᱱ, ᱩᱱᱤ ᱫᱚ ᱵᱤᱪᱟᱹᱨ ᱨᱮ ᱫᱟᱹᱭᱤᱠᱮ ᱦᱩᱭᱩᱜᱼᱟ.' ᱢᱮᱱᱠᱷᱟᱱ ᱤᱧᱤᱧ ᱢᱮᱛᱟᱯᱮ ᱠᱟᱱᱟ, ᱟᱡ ᱨᱮᱱ ᱵᱚᱭᱦᱟᱭ ᱠᱩᱨᱩᱫᱟᱭ ᱢᱤᱫ ᱠᱮ ᱢᱤᱫ ᱦᱚᱲ ᱫᱚ ᱵᱤᱪᱟᱹᱨ ᱨᱮ ᱫᱟᱹᱭᱤᱠᱮ ᱦᱩᱭᱩᱜᱼᱟ᱾ ᱟᱨ ᱡᱟᱦᱟᱸᱭ ᱟᱡ ᱨᱮᱱ ᱵᱚᱭᱦᱟᱭ ᱢᱮᱛᱟᱭ, 'ᱮᱭᱟ ᱚᱨᱞᱳ', ᱩᱱᱤ ᱫᱚ ᱢᱟᱨᱟᱝ ᱵᱟᱹᱭᱥᱤ ᱨᱮ ᱫᱟᱹᱭᱤᱠᱮ ᱦᱩᱭᱩᱜᱼᱟ᱾ ᱟᱨ ᱡᱟᱦᱟᱸᱭ ᱜᱮᱭᱮ ᱢᱮᱱ, 'ᱮᱭᱟ ᱫᱩᱸᱫᱷᱟᱹ', ᱩᱱᱤ ᱫᱚ ᱱᱚᱨᱚᱠ ᱥᱮᱸᱜᱮᱞ ᱨᱮ ᱠᱷᱟᱫᱽᱞᱤᱜ ᱞᱮᱠᱮ ᱦᱩᱭᱩᱜᱼᱟ᱾ ᱚᱱᱟ ᱤᱭᱟᱹᱛᱮ ᱯᱤᱸᱰ ᱨᱮ ᱟᱢᱟᱜ ᱥᱟᱢᱟᱝᱚᱜᱼᱟᱜ ᱮᱢ ᱥᱟᱢᱟᱝ ᱨᱮ ᱟᱨ ᱚᱸᱰᱮᱢ ᱫᱤᱥᱟᱹ ᱞᱮᱠᱷᱟᱱ ᱵᱚᱭᱦᱟᱢ ᱟᱢ ᱩᱯᱟᱹᱨ ᱛᱮ ᱡᱟᱦᱟᱱᱟᱜ ᱢᱮᱱᱟᱜ ᱛᱟᱭᱟ ᱢᱮᱱᱛᱮ, ᱮᱸᱰᱮᱠᱷᱟᱱ ᱟᱢᱟᱜ ᱥᱟᱢᱟᱝᱚᱜᱼᱟᱜ ᱚᱸᱰᱮ ᱯᱤᱸᱰ ᱥᱟᱢᱟᱝ ᱨᱮ ᱵᱟᱹᱜᱤᱭᱟᱜ ᱢᱮ ᱟᱨ ᱥᱮᱱ ᱠᱟᱛᱮ ᱵᱚᱭᱦᱟᱢ ᱛᱩᱞᱩᱡ ᱥᱚᱞᱦᱚ ᱢᱟᱨᱟᱝ ᱞᱮᱱ ᱢᱮ᱾ ᱮᱱᱠᱷᱟᱱ ᱛᱮ ᱦᱮᱡ ᱠᱟᱛᱮ ᱟᱢᱟᱜ ᱥᱟᱢᱟᱝᱚᱜᱼᱟᱜ ᱥᱟᱢᱟᱝ ᱢᱮ᱾ ᱟᱢᱨᱮᱱ ᱵᱟᱹᱫᱤ ᱛᱩᱞᱩᱡ ᱦᱚᱨ ᱨᱮ ᱢᱮᱱᱟᱢ ᱨᱮᱜᱮ ᱨᱟᱹᱡᱤ ᱦᱚᱫᱚᱜ ᱢᱮ, ᱵᱟᱝᱠᱷᱟᱱ ᱯᱟᱥᱮ ᱵᱟᱹᱫᱤ ᱫᱚ ᱦᱟᱹᱠᱤᱢ ᱴᱷᱮᱱᱮ ᱥᱩᱯᱨᱩᱛ ᱢᱮ, ᱟᱨ ᱦᱟᱹᱠᱤᱢ ᱫᱚ ᱫᱚᱨᱚᱜᱟ ᱴᱷᱮᱱ, ᱟᱨ ᱦᱟᱡᱚᱛ ᱚᱲᱟᱜ ᱨᱮᱢ ᱵᱷᱚᱨᱟᱣ ᱚᱪᱚᱜ᱾ ᱥᱟᱹᱨᱤᱜᱤᱧ ᱢᱮᱛᱟᱢ ᱠᱟᱱᱟ, ᱠᱟᱹᱭᱫᱤ ᱟᱹᱣᱨᱤᱢ ᱦᱟᱞᱟ ᱪᱟᱵᱟᱭ ᱦᱟᱹᱵᱤᱡ ᱚᱸᱰᱮ ᱠᱷᱚᱱ ᱚᱦᱚᱜᱮᱢ ᱩᱰᱩᱝ ᱞᱮᱱᱟ᱾ ᱞᱟᱹᱴᱜᱷᱟᱹᱴ ᱨᱮᱭᱟᱝ᱾ ᱟᱸᱡᱚᱢ ᱟᱠᱟᱫᱟᱯᱮ ᱨᱚᱲ ᱞᱮᱱᱟ ᱢᱮᱱᱛᱮ, 'ᱟᱞᱚᱢ ᱞᱟᱹᱴ ᱜᱷᱟᱹᱴᱟ.' ᱢᱮᱱᱠᱷᱟᱱ ᱤᱧᱤᱧ ᱢᱮᱛᱟᱯᱮ ᱠᱟᱱᱟ, ᱡᱟᱦᱟᱸᱭ ᱦᱚᱲ ᱵᱟᱹᱲᱤᱡ ᱥᱟᱱᱟᱛᱮ ᱢᱟᱹᱭᱡᱩᱭᱮ ᱵᱮᱸᱜᱮᱫ ᱟᱭ ᱠᱷᱟᱱ, ᱤᱱᱟᱹᱜ ᱛᱮᱜᱮ ᱟᱡᱟᱜ ᱚᱱᱛᱚᱨ ᱨᱮ ᱩᱱᱤ ᱛᱩᱞᱩᱡ ᱮ ᱞᱟᱹᱴ ᱜᱷᱟᱹᱴ ᱟᱠᱟᱫᱟ᱾ ᱟᱢᱟᱜ ᱡᱚᱡᱚᱢ ᱢᱮᱫ ᱮ ᱛᱟᱹᱠᱤᱡ ᱚᱪᱚ ᱢᱮ ᱠᱷᱟᱱ, ᱚᱱᱟ ᱫᱚ ᱦᱚᱴᱚᱨ ᱛᱩᱫ ᱠᱟᱛᱮ ᱜᱤᱰᱤ ᱠᱟᱜ ᱢᱮ᱾ ᱮᱱᱛᱮ ᱟᱢᱟᱜ ᱦᱚᱲᱢᱚ ᱦᱟᱹᱴᱤᱧ ᱠᱚ ᱢᱩᱫᱽᱨᱮ ᱢᱤᱫ ᱜᱚᱴᱮᱡ ᱞᱚᱠᱥᱟᱱᱚᱜ ᱛᱮ ᱟᱢᱟᱜ ᱜᱚᱴᱟ ᱦᱚᱲᱢᱚ ᱱᱚᱨᱚᱠ ᱨᱮ ᱟᱞᱚ ᱠᱷᱟᱫᱽᱞᱮᱜ ᱜᱮ ᱟᱢ ᱞᱟᱹᱜᱤᱫ ᱵᱩᱜᱤᱭᱟ᱾ ᱟᱨ ᱟᱢᱟᱜ ᱡᱚᱡᱚᱢ ᱛᱤᱭᱮ ᱛᱟᱹᱠᱤᱡ ᱚᱪᱚ ᱢᱮ ᱠᱷᱟᱱ, ᱥᱟᱢᱟᱜ ᱜᱤᱰᱤ ᱠᱟᱜ ᱢᱮ᱾ ᱮᱱᱛᱮ ᱟᱢᱟᱜ ᱦᱚᱲᱢᱚ ᱦᱟᱹᱴᱤᱧ ᱠᱚ ᱢᱩᱫᱽᱨᱮ ᱢᱤᱫ ᱜᱚᱴᱮᱡ ᱞᱚᱠᱥᱟᱱᱚᱜ ᱛᱮ ᱟᱢᱟᱜ ᱜᱚᱴᱟ ᱦᱚᱲᱢᱚ ᱱᱚᱨᱚᱠ ᱨᱮ ᱟᱞᱚ ᱥᱮᱱ ᱠᱷᱟᱸᱡᱚᱜ ᱜᱮ ᱟᱢ ᱞᱟᱹᱜᱤᱫ ᱵᱩᱜᱤᱭᱟ᱾ ᱵᱟᱯᱟᱜ ᱨᱮᱭᱟᱝ᱾ ᱱᱚᱣᱟ ᱦᱚᱸ ᱨᱚᱲ ᱞᱮᱱᱟ, ᱡᱟᱦᱟᱸᱭ ᱦᱚᱲ ᱵᱟᱹᱦᱩ ᱛᱮᱫ ᱮ ᱵᱟᱹᱜᱤᱭᱮ ᱠᱷᱟᱱ ᱵᱟᱯᱟᱜ ᱫᱩᱞᱤᱞᱮ ᱮᱢᱟᱭ ᱢᱟ᱾ ᱢᱮᱱᱠᱷᱟᱱ ᱤᱧᱤᱧ ᱢᱮᱛᱟᱯᱮ ᱠᱟᱱᱟ, ᱡᱟᱦᱟᱸᱭ ᱦᱚᱲ ᱞᱟᱹᱴ ᱜᱷᱟᱹᱴ ᱪᱷᱟᱰᱟ ᱮᱴᱟᱜ ᱠᱟᱨᱚᱱ ᱛᱮ ᱵᱟᱹᱦᱩ ᱛᱮᱫ ᱮ ᱵᱟᱹᱜᱤᱭᱮ, ᱩᱱᱤ ᱫᱚᱭ ᱞᱚᱴ ᱜᱷᱩᱴᱤ ᱚᱪᱚᱭᱮᱭᱟ᱾ ᱟᱨ ᱡᱟᱦᱟᱸᱭ ᱜᱮ ᱩᱱᱤ ᱵᱟᱹᱜᱤᱭᱤᱡ ᱮ ᱥᱟᱸᱜᱷᱟᱭᱮ, ᱩᱱᱤ ᱦᱚᱸᱭ ᱞᱚᱴ ᱜᱷᱩᱴᱤᱭᱟ᱾ ᱠᱤᱨᱭᱟᱹᱜ ᱨᱮᱭᱟᱝ᱾ ᱟᱨᱦᱚᱸ ᱯᱮ ᱟᱸᱡᱚᱢ ᱟᱠᱟᱫᱟ, ᱟᱹᱜᱤᱞ ᱦᱟᱯᱲᱟᱢ ᱠᱚ ᱴᱷᱮᱱ ᱨᱚᱲ ᱞᱮᱱᱟ ᱢᱮᱱᱛᱮ, ᱮᱲᱮ ᱮᱲᱮ ᱟᱞᱚᱢ ᱠᱤᱨᱭᱟᱹᱜᱼᱟ, ᱢᱮᱱᱠᱷᱟᱱ ᱯᱨᱚᱵᱷᱩ ᱟᱢᱟᱜ ᱠᱤᱨᱭᱟᱹᱣᱟᱜ ᱠᱚ ᱯᱩᱨᱟᱹᱣᱟᱭ ᱢᱮ᱾ ᱢᱮᱱᱠᱷᱟᱱ ᱤᱧᱤᱧ ᱢᱮᱛᱟᱯᱮ ᱠᱟᱱᱟ, ᱟᱞᱚ ᱛᱮᱫ ᱜᱮᱯᱮ ᱠᱤᱨᱭᱟᱹᱜᱼᱟ, ᱥᱮᱨᱢᱟ ᱛᱮ ᱦᱚᱸ ᱟᱞᱚ, ᱚᱱᱟ ᱫᱚ ᱮᱱᱛᱮ ᱤᱥᱚᱨᱟᱜ ᱥᱤᱝᱦᱟᱥᱚᱱ ᱠᱟᱱᱟ᱾ ᱚᱛ ᱛᱮᱦᱚᱸ ᱟᱞᱚ, ᱮᱱᱛᱮ ᱚᱱᱟ ᱫᱚ ᱩᱱᱤᱭᱟᱜ ᱡᱟᱸᱜᱟ ᱞᱮᱵᱮᱫᱚᱜ ᱜᱟᱸᱰᱚ ᱠᱟᱱ ᱛᱟᱭᱟ᱾ ᱡᱮᱨᱩᱥᱟᱞᱮᱢ ᱛᱮᱦᱚᱸ ᱟᱞᱚ, ᱮᱱᱛᱮ ᱚᱱᱟ ᱫᱚ ᱢᱟᱨᱟᱝ ᱨᱟᱡᱽ ᱨᱮᱭᱟᱜ ᱱᱟᱜᱽᱨᱟᱦᱟ ᱠᱟᱱᱟ᱾ ᱟᱢᱟᱜ ᱵᱚᱦᱚᱜ ᱛᱮᱦᱚᱸ ᱟᱞᱚᱢ ᱠᱤᱨᱭᱟᱹᱜᱼᱟ, ᱟᱢ ᱫᱚ ᱮᱱᱛᱮ ᱢᱤᱫ ᱩᱵ ᱦᱚᱸ ᱵᱟᱪᱚᱢ ᱯᱳᱸᱰ ᱥᱮᱢ ᱦᱮᱸᱫᱮ ᱫᱟᱲᱮᱭᱟᱜ᱾ ᱢᱮᱱᱠᱷᱟᱱ ᱟᱯᱮ ᱫᱚ ᱦᱮᱸ ᱠᱷᱟᱱ ᱦᱮᱸ ᱯᱮ ᱟᱨ ᱵᱟᱝ ᱠᱷᱟᱱ ᱫᱚ ᱵᱟᱝ ᱯᱮ᱾ ᱱᱚᱣᱟ ᱠᱷᱚᱱ ᱵᱟᱹᱲᱛᱤᱭᱟᱜ ᱫᱚ ᱵᱟᱹᱲᱤᱡ ᱤᱡ ᱠᱷᱚᱱᱟᱜ ᱜᱮ᱾ ᱦᱟᱞᱟ ᱦᱟᱹᱞᱤᱜ ᱨᱮᱭᱟᱝ᱾ ᱟᱸᱡᱚᱢ ᱟᱠᱟᱫᱟᱯᱮ ᱨᱚᱲ ᱞᱮᱱᱟ ᱢᱮᱱᱛᱮ, ᱢᱮᱫ ᱦᱟᱞᱟ ᱦᱟᱹᱞᱤ ᱢᱮᱫ ᱟᱨ ᱰᱟᱴᱟ ᱦᱟᱞᱟ ᱦᱟᱹᱞᱤ ᱰᱟᱴᱟ᱾ ᱢᱮᱱᱠᱷᱟᱱ ᱤᱧᱤᱧ ᱢᱮᱛᱟᱯᱮ ᱠᱟᱱᱟ, ᱵᱟᱹᱲᱤᱡ ᱤᱡ ᱫᱚ ᱟᱞᱚᱯᱮ ᱛᱟᱹᱠᱤᱡ ᱫᱟᱨᱟᱢᱮᱭᱟ᱾ ᱵᱤᱪᱠᱚᱢ ᱡᱟᱦᱟᱸᱭ ᱜᱮ ᱡᱚᱡᱚᱢ ᱡᱚᱦᱟᱭ ᱪᱮᱴᱟᱜ ᱢᱮ, ᱮᱴᱟᱜᱟᱜ ᱦᱚᱸ ᱟᱹᱪᱩᱨᱟᱭ ᱢᱮ᱾ ᱟᱨ ᱡᱟᱦᱟᱸᱭ ᱟᱢᱟᱜ ᱟᱝᱜᱽᱨᱚᱵ ᱦᱟᱛᱟᱣᱟ ᱢᱮᱱᱛᱮ ᱞᱟᱹᱞᱤᱥᱟᱢᱮ ᱢᱮᱱᱮᱫ ᱠᱷᱟᱱ, ᱩᱭᱩᱱᱟᱜ ᱦᱚᱸ ᱟᱲᱟᱜ ᱟᱭ ᱢᱮ᱾ ᱟᱨ ᱡᱟᱦᱟᱸᱭ ᱜᱮ ᱢᱤᱫ ᱠᱚᱥ ᱪᱟᱞᱟᱜ ᱵᱮᱜᱟᱨᱤᱭᱮ ᱥᱟᱵ ᱢᱮ, ᱩᱱᱤ ᱛᱩᱞᱩᱡ ᱵᱟᱨ ᱠᱚᱥ ᱪᱟᱞᱟᱜ ᱢᱮ᱾ ᱠᱚᱭ ᱢᱤᱭᱤᱡ ᱫᱚ ᱮᱢᱟᱭ ᱢᱮ, ᱟᱨ ᱡᱟᱦᱟᱸᱭ ᱟᱢ ᱴᱷᱮᱱ ᱯᱟᱧᱪᱟᱭ ᱢᱮᱱ ᱡᱚᱝ ᱠᱷᱟᱱ, ᱟᱞᱚᱢ ᱫᱮᱭᱟᱭᱮᱭᱟ᱾ ᱵᱟᱹᱭᱨᱤ ᱦᱚᱸ ᱫᱩᱞᱟᱹᱲ ᱠᱚ ᱨᱮᱭᱟᱝ᱾ ᱟᱸᱡᱚᱢ ᱟᱠᱟᱫᱟᱯᱮ ᱨᱚᱲ ᱞᱮᱱᱟ ᱢᱮᱱᱛᱮ, ᱟᱢ ᱟᱰᱮ ᱯᱟᱥᱮ ᱨᱮᱱ ᱦᱚᱲᱮᱢ ᱫᱩᱞᱟᱹᱲᱤᱭᱟ ᱟᱨ ᱟᱢ ᱨᱮᱱ ᱵᱟᱹᱭᱨᱤᱢ ᱠᱩᱨᱩᱫᱟᱭᱟ᱾ ᱢᱮᱱᱠᱷᱟᱱ ᱤᱧᱤᱧ ᱢᱮᱛᱟᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱟᱯᱮ ᱠᱷᱮᱠᱷᱮᱫ ᱠᱚ ᱠᱚᱭ ᱟᱠᱚ ᱯᱮ, ᱡᱮᱢᱚᱱ ᱥᱮᱨᱢᱟ ᱨᱮ ᱢᱮᱱᱟᱭ ᱟᱯᱮ ᱨᱮᱱ ᱵᱟᱵᱟ ᱨᱮᱱ ᱦᱚᱯᱚᱱ ᱠᱚᱯᱮ ᱦᱩᱭᱩᱜ᱾ ᱮᱱᱛᱮ ᱩᱱᱤ ᱫᱚ ᱟᱡ ᱨᱮᱱ ᱥᱤᱧ ᱪᱟᱸᱫᱚ ᱵᱟᱹᱲᱤᱡ ᱟᱨ ᱵᱩᱜᱤ ᱠᱚ ᱪᱮᱛᱟᱱ ᱨᱮᱭᱮ ᱨᱟᱠᱟᱵ ᱚᱪᱚᱭᱮᱫᱮᱭᱟ, ᱟᱨ ᱫᱷᱚᱨᱚᱢ ᱠᱚ ᱟᱨ ᱵᱮᱫᱷᱚᱨᱚᱢ ᱠᱚᱭ ᱫᱟᱜ ᱟᱠᱚ ᱠᱟᱱᱟ᱾ ᱮᱱᱛᱮ ᱟᱯᱮ ᱫᱩᱞᱟᱹᱲ ᱠᱚᱜᱮ ᱯᱮ ᱫᱩᱞᱟᱹᱲᱮᱫ ᱠᱚ ᱠᱷᱟᱱ, ᱪᱮᱫ ᱠᱩᱲᱟᱹᱭ ᱢᱮᱱᱟᱜ ᱛᱟᱯᱮᱭᱟ? ᱢᱟᱹᱥᱩᱞ ᱩᱴᱷᱟᱹᱣ ᱠᱚ ᱦᱚᱸ ᱪᱮᱫ ᱵᱟᱠᱚ ᱚᱱᱠᱟᱭᱮᱫᱟ? ᱟᱨ ᱟᱯᱮ ᱨᱮᱱ ᱵᱚᱭᱦᱟ ᱠᱚ ᱢᱚᱛᱚ ᱜᱮᱯᱮ ᱡᱚᱦᱟᱨ ᱟᱠᱚ ᱠᱷᱟᱱ, ᱚᱠᱟᱴᱟᱜ ᱥᱚᱨᱚᱥ ᱯᱮ ᱪᱮᱠᱟᱭᱮᱫᱟ? ᱵᱚᱸᱜᱟᱱ ᱦᱚᱲ ᱠᱚᱦᱚᱸ ᱪᱮᱫ ᱵᱟᱠᱚ ᱚᱱᱠᱟᱭᱮᱫᱟ? ᱚᱱᱟ ᱤᱭᱟᱹᱛᱮ ᱥᱟᱹᱵᱤᱛ ᱦᱩᱭᱩᱜ ᱯᱮ, ᱪᱮᱫ ᱞᱮᱠᱟ ᱟᱯᱮ ᱨᱮᱱ ᱥᱮᱨᱢᱟ ᱵᱟᱵᱟᱭ ᱥᱟᱹᱵᱤᱛ ᱜᱮ᱾ ᱡᱚᱦᱟᱨ᱾